ᱢᱩᱨᱛᱤ ᱯᱩᱡᱟᱹ ᱫᱚ ᱡᱮᱞᱮᱠᱟ ᱚᱱᱟ ᱢᱮᱱ ᱠᱮᱭᱟ ᱵᱚᱱ ᱥᱟᱱᱛᱟᱲ ᱥᱚᱢᱟᱡᱽ ᱯᱚᱨᱚᱢᱯᱚᱨᱟ ᱨᱤᱛᱤ ᱨᱮᱣᱟᱡᱽ ᱨᱩᱲᱤᱵᱟᱫᱤ ᱨᱮᱫᱚ ᱱᱚᱣᱟ ᱠᱚᱫᱚ ᱵᱟᱝ ᱛᱟᱦᱮᱸ ᱠᱟᱱᱟ᱾ ᱟᱹᱰᱤ ᱢᱤᱫᱴᱮᱱ ᱫᱷᱤᱨᱤ ᱡᱩᱫᱤ ᱟᱢᱮᱢ ᱫᱚᱦᱚ ᱞᱮᱠᱷᱟᱡ ᱛᱷᱟᱱ ᱨᱮ, ᱟᱨ ᱥᱚᱨᱚᱥᱚᱛᱤ ᱡᱩᱫᱤ ᱚᱱᱟ ᱛᱷᱟᱱ ᱨᱮᱢ ᱵᱟᱛᱷᱟᱱ ᱞᱮᱠᱷᱟᱡ, ᱛᱚᱵᱮ ᱩᱱᱤ ᱧᱩᱛᱩᱢ ᱛᱮᱢ ᱯᱩᱡᱟᱹ ᱞᱮᱠᱷᱟᱱ ᱚᱸᱰᱮ ᱠᱷᱚᱱ ᱜᱮ ᱵᱷᱟᱹᱞᱟᱹᱭ᱾ ᱟᱨ ᱚᱱᱠᱟᱛᱮ ᱚᱠᱚᱭ ᱫᱚ ᱢᱮᱱᱫᱟ, ᱢᱟ ᱱᱚᱣᱟ ᱥᱚᱨᱦᱟᱭ ᱜᱮᱵᱚᱱ ᱛᱟᱭᱚᱢᱟ, ᱮᱠᱫᱚᱢ ᱥᱚᱨᱚᱥᱚᱛᱤ ᱨᱮ ᱫᱷᱩᱢᱫᱷᱟᱢ ᱢᱟᱪᱷᱟ ᱵᱚᱱ ᱦᱩᱭ ᱦᱚᱪᱚᱭᱟ᱾ ᱢᱮᱱᱠᱷᱟᱱ ᱢᱩᱨᱛᱤ ᱨᱩᱯ ᱨᱮᱫᱚ ᱟᱵᱚᱣᱟᱜ ᱯᱚᱨᱚᱢᱯᱚᱨᱟ ᱨᱮᱫᱚ ᱵᱟᱭ ᱛᱟᱦᱮᱸ ᱠᱟᱱᱟ᱾ ᱟᱪᱪᱷᱟ ᱯᱩᱨᱠᱷᱟᱹ, ᱛᱤᱦᱤᱧ ᱟᱵᱚ ᱥᱚᱢᱟᱡᱽ ᱛᱟᱞᱟᱨᱮ ᱡᱟᱦᱟᱸ ᱧᱮᱞᱚᱜᱚᱜ ᱠᱟᱱᱟ, ᱡᱮ ᱵᱤᱥᱮᱥ ᱠᱟᱨᱛᱮ ᱱᱚᱣᱟ ᱧᱮᱞ ᱦᱮᱡ ᱫᱚ ᱯᱩᱨᱠᱷᱟᱹ ᱠᱚ ᱥᱮᱡ ᱠᱷᱚᱡ ᱜᱮ, ᱟᱨ ᱱᱤᱛᱚᱜ ᱚᱱᱟ ᱠᱷᱚᱡ ᱫᱚ ᱱᱩᱱᱟᱹᱜ ᱡᱟᱹᱥᱛᱤ ᱤᱫᱤᱜ ᱠᱟᱱᱟ ᱡᱮ ᱮᱠᱫᱚᱢ ᱟᱛᱳ ᱴᱚᱞᱟ ᱨᱮ ᱱᱚᱣᱟ ᱟᱹᱰᱤ ᱟᱸᱴ᱾ ᱟᱵᱚ ᱥᱮᱫᱟᱭ ᱠᱷᱚᱡ ᱜᱮ ᱟᱵᱚᱣᱟᱜ ᱥᱟᱱᱟᱢ ᱮᱴᱟᱜ ᱡᱟᱹᱛ ᱦᱚᱸᱠᱚ ᱵᱟᱲᱟᱭᱟ ᱡᱮ ᱟᱹᱫᱤᱵᱟᱹᱥᱤ ᱠᱚᱫᱚ ᱱᱩᱠᱩ ᱫᱚ ᱢᱩᱨᱛᱤ ᱯᱩᱡᱟᱹ, ᱢᱤᱫᱴᱮᱱ ᱡᱟᱦᱟᱸᱴᱟᱜ ᱦᱟᱥᱟ ᱨᱮᱭᱟᱜ ᱢᱤᱫᱴᱮᱱ ᱢᱩᱴᱷᱟᱹᱱ ᱡᱟᱦᱟᱸᱭ ᱵᱚᱸᱜᱟᱣᱟᱜ ᱵᱮᱱᱟᱣ ᱠᱟᱛᱮᱫ ᱩᱱᱠᱩ ᱯᱩᱡᱟᱹᱣᱟᱠᱚ ᱦᱚᱲ ᱫᱚᱵᱚᱱ ᱵᱟᱝ ᱠᱟᱱᱟ᱾ ᱢᱮᱱᱠᱷᱟᱱ ᱛᱤᱦᱤᱧ ᱯᱩᱨᱠᱷᱟᱹ ᱠᱚᱴᱷᱮᱡ ᱜᱮ ᱱᱚᱣᱟ ᱧᱮᱞᱚᱜᱚᱜ ᱠᱟᱱᱟ ᱡᱮ ᱢᱤᱫᱴᱮᱱ ᱦᱟᱥᱟ ᱨᱮᱭᱟᱜ ᱢᱤᱫᱴᱮᱱ ᱵᱚᱸᱜᱟ ᱢᱩᱴᱷᱟᱹᱱ ᱵᱮᱱᱟᱣ ᱠᱟᱛᱮᱫ ᱚᱱᱟ ᱠᱚ ᱯᱩᱡᱟᱹᱭᱮᱫᱟ᱾ ᱟᱫᱚ ᱱᱚᱣᱟ ᱫᱚ ᱟᱢᱟᱜ ᱧᱮᱞ ᱨᱮ ᱪᱮᱫ ᱞᱮᱠᱟ? ᱱᱚᱣᱟ ᱫᱚ ᱟᱵᱚ ᱥᱟᱱᱛᱟᱞ ᱠᱚ ᱞᱟᱹᱜᱤᱫ ᱛᱮ ᱴᱷᱤᱠᱟᱜ ᱦᱩᱭᱩᱜ ᱠᱟᱱᱟ ᱥᱮ ᱵᱟᱹᱲᱤᱡᱟᱜ ᱦᱩᱭᱩᱜ ᱠᱟᱱᱟ ᱥᱮ ᱴᱷᱤᱠᱟᱜ? ᱢᱟᱥᱮ ᱟᱢᱟᱜ ᱢᱚᱛᱟᱢᱚᱛ ᱞᱟᱹᱭ ᱢᱮ᱾ ᱦᱮᱸ, ᱧᱮᱞ ᱢᱮ, ᱡᱟᱦᱟᱸ ᱢᱩᱨᱛᱤ ᱯᱩᱡᱟᱹ ᱨᱮᱭᱟᱜ ᱠᱟᱛᱷᱟ ᱵᱚᱱ ᱜᱟᱞᱢᱟᱨᱟᱣ ᱮᱫᱟ, ᱢᱩᱨᱛᱤ ᱯᱩᱡᱟᱹ ᱫᱚ ᱡᱮᱞᱮᱠᱟ ᱚᱱᱟ ᱢᱮᱱ ᱠᱮᱭᱟ ᱵᱚᱱ ᱥᱟᱱᱛᱟᱲ ᱥᱚᱢᱟᱡᱽ ᱯᱚᱨᱚᱢᱯᱚᱨᱟ ᱨᱤᱛᱤ ᱨᱮᱣᱟᱡᱽ ᱨᱩᱲᱤᱵᱟᱫᱤ ᱨᱮᱫᱚ ᱱᱚᱣᱟ ᱠᱚᱫᱚ ᱵᱟᱝ ᱛᱟᱦᱮᱸ ᱠᱟᱱᱟ ᱟᱹᱰᱤ ᱮᱱᱟᱱ ᱡᱩᱜᱽ ᱫᱚ᱾ ᱱᱚᱣᱟ ᱫᱚ ᱢᱟᱱᱮ ᱱᱟᱣᱟ ᱢᱟᱪᱷᱟ ᱜᱮᱭᱟ, ᱡᱮᱞᱮᱠᱟ ᱞᱟᱦᱟ ᱢᱟ ᱚᱸᱰᱮ ᱫᱚ ᱥᱠᱩᱞ ᱠᱚᱨᱮ ᱠᱚ ᱯᱩᱡᱟᱹ ᱵᱟᱲᱟᱭᱮᱫ ᱛᱟᱦᱮᱱᱟ᱾ ᱚᱱᱟ ᱥᱠᱩᱞ ᱠᱷᱚᱱ ᱯᱩᱡᱟᱹ ᱯᱩᱡᱟᱹ ᱛᱮᱜᱮ ᱦᱚᱲ ᱫᱚ ᱚᱱᱟ ᱧᱮᱞ ᱪᱮᱫ ᱡᱤᱱᱤᱥ ᱜᱮ ᱧᱮᱞ ᱪᱮᱫᱟ ᱟᱨᱮ ᱠᱟᱹᱢᱤᱭᱟ, ᱚᱱᱠᱟ ᱞᱮᱠᱟ ᱛᱮᱠᱚ ᱠᱟᱹᱢᱤ ᱠᱮᱫᱟ᱾ ᱟᱫᱚ ᱯᱩᱨᱠᱷᱟᱹ ᱫᱚ ᱱᱚᱣᱟ ᱦᱩᱫᱤᱥ ᱫᱟᱠᱚ, "ᱟᱨᱮ ᱪᱚᱞᱚ ᱥᱟᱞᱟ ᱟᱵᱚ ᱵᱚᱱ ᱢᱩᱨᱛᱤ ᱠᱚᱣᱟ", ᱚᱱᱠᱟ ᱞᱮᱠᱟ ᱛᱮᱠᱚ ᱯᱩᱡᱟᱹᱭᱮᱫᱟ ᱥᱟᱱᱛᱤ᱾ ᱧᱮᱞ ᱢᱮ, ᱛᱤᱦᱤᱧ ᱢᱤᱫᱴᱮᱱ ᱫᱷᱤᱨᱤ ᱡᱩᱫᱤ ᱟᱢᱮᱢ ᱫᱚᱦᱚ ᱞᱮᱠᱷᱟᱡ ᱛᱷᱟᱱ ᱨᱮ, ᱟᱨ ᱥᱚᱨᱚᱥᱚᱛᱤ ᱡᱩᱫᱤ ᱚᱱᱟ ᱛᱷᱟᱱ ᱨᱮᱢ ᱵᱟᱛᱷᱟᱱ ᱞᱮᱠᱷᱟᱡ, ᱛᱚᱵᱮ ᱩᱱᱤ ᱧᱩᱛᱩᱢ ᱛᱮᱢ ᱯᱩᱡᱟᱹ ᱞᱮᱠᱷᱟᱱ ᱚᱸᱰᱮ ᱠᱷᱚᱱ ᱜᱮ ᱵᱷᱟᱹᱞᱟᱹᱭ ᱫᱚ ᱦᱩᱭᱩᱜᱼᱟ᱾ ᱢᱩᱨᱛᱤ ᱵᱮᱱᱟᱣ ᱨᱮᱭᱟᱜ ᱡᱟᱦᱟᱱ ᱡᱟᱹᱨᱩᱲ ᱫᱚ ᱪᱮᱫ ᱠᱟᱱᱟ? ᱵᱟᱝ ᱡᱟᱹᱨᱩᱲᱟ᱾ ᱟᱫᱚ ᱛᱤᱦᱤᱧ ᱢᱩᱨᱛᱤ ᱵᱮᱱᱟᱣ ᱠᱟᱛᱮ ᱚᱱᱮ ᱡᱚᱛᱚ ᱦᱚᱲ ᱫᱚ ᱱᱤᱭᱟᱹ ᱡᱩᱜᱽ ᱫᱚ ᱦᱩᱭᱱᱟ ᱞᱚᱵᱽ ᱞᱟᱞᱚᱪ ᱛᱮᱜᱮ ᱛᱚ ᱡᱚᱛᱚ ᱠᱚ ᱵᱚᱫᱚᱞ ᱪᱟᱵᱟᱭᱮᱫᱟ᱾ ᱚᱱᱠᱟᱱᱟᱜ ᱡᱤᱱᱤᱥ ᱦᱩᱭᱩᱜ ᱠᱟᱱᱟ᱾ ᱟᱨ ᱵᱟᱠᱷᱟᱡ ᱫᱚ ᱢᱤᱫᱴᱮᱱ ᱫᱷᱤᱨᱤ ᱫᱚᱦᱚ ᱠᱟᱛᱮ ᱥᱚᱨᱚᱥᱚᱛᱤ ᱵᱚᱱ ᱧᱩᱛᱩᱢᱮᱭᱟ ᱟᱨ ᱵᱚᱱ ᱯᱩᱡᱟᱹ, ᱚᱸᱰᱮ ᱦᱚᱸ ᱟᱛᱟᱝᱚᱜ ᱜᱮᱭᱟ, ᱯᱩᱡᱟᱹ ᱫᱚ ᱡᱟᱦᱟᱱ ᱪᱮᱫ ᱦᱚᱸ ᱵᱟᱝ ᱠᱟᱱᱟ᱾ ᱟᱫᱚ ᱛᱤᱦᱤᱧ ᱡᱩᱫᱤ ᱞᱚᱵᱽ ᱞᱟᱞᱚᱪ ᱠᱷᱟᱹᱛᱤᱨ ᱛᱮ ᱚᱱᱟᱴᱟᱜ ᱡᱤᱱᱤᱥ ᱵᱚᱱ ᱟᱯᱱᱟᱨᱟ, ᱮᱸᱰᱮᱠᱷᱟᱡ ᱟᱵᱚᱣᱟᱜ ᱫᱟᱨᱟᱭ ᱠᱟᱱ ᱫᱤᱱ ᱞᱟᱹᱜᱤᱫ ᱫᱚ ᱱᱚᱣᱟ ᱫᱚ ᱵᱷᱟᱹᱞᱟᱹᱭ ᱟᱱᱟᱜ ᱥᱮ ᱵᱟᱹᱲᱤᱡ ᱟᱱᱟᱜ ᱦᱩᱭᱩᱜᱼᱟ? ᱧᱮᱞ ᱢᱮ, ᱱᱤᱭᱟᱹ ᱡᱩᱜᱽ ᱨᱮ ᱡᱟᱦᱟᱸ ᱢᱟᱹᱱᱢᱤ ᱠᱚ ᱦᱩᱫᱤᱥ ᱡᱚᱝ ᱠᱟᱱᱟ, ᱵᱚᱞᱮ ᱚᱱᱟ ᱢᱟᱱᱮ ᱪᱮᱫ ᱠᱚ ᱢᱮᱱᱟ, ᱡᱩᱜᱽ ᱵᱷᱟᱹᱞᱟᱹᱭ ᱫᱚ ᱚᱠᱚᱭ ᱦᱚᱸ ᱵᱟᱠᱚ ᱪᱤᱱᱛᱟᱹᱭᱮᱫᱟ, ᱠᱷᱟᱹᱞᱤ ᱫᱤᱱ ᱵᱷᱟᱹᱞᱟᱹᱭ ᱨᱮᱭᱟᱜ ᱠᱚ ᱦᱩᱫᱤᱥ ᱮᱫᱟ, ᱵᱚᱞᱮ ᱪᱤᱠᱟᱹᱛᱮ ᱤᱧ ᱞᱟᱹᱴᱩᱜᱼᱟ, ᱪᱤᱠᱟᱹᱛᱮᱧ ᱪᱤᱠᱟᱹᱜᱼᱟ, ᱱᱚᱣᱟ ᱦᱚᱸᱠᱚ ᱦᱩᱫᱤᱥᱮᱫ ᱠᱟᱱᱟ᱾ ᱚᱱᱠᱟ ᱞᱮᱠᱟ ᱛᱮᱜᱮ ᱛᱚ ᱱᱚᱣᱟ ᱠᱚ ᱡᱤᱱᱤᱥ ᱫᱚ ᱵᱚᱞᱮ ᱢᱟᱱᱮ ᱠᱚᱢᱯᱤᱴᱤᱥᱚᱱ, ᱟᱛᱳ ᱟᱛᱳ ᱨᱮ ᱧᱮᱞ ᱢᱮ ᱯᱟᱸᱪ ᱪᱷᱚᱴᱤ ᱢᱩᱨᱛᱤ ᱮᱠᱫᱚᱢ ᱯᱩᱨᱟᱹ ᱱᱚᱣᱟ ᱯᱟᱹᱞ ᱯᱚᱨᱚᱵᱽ ᱵᱟᱫ ᱠᱟᱛᱮ ᱱᱚᱣᱟ ᱥᱚᱨᱚᱥᱚᱛᱤ ᱯᱩᱡᱟᱹ ᱨᱮᱜᱮ ᱢᱟᱱᱟᱣ ᱡᱟᱹᱥᱛᱤ ᱦᱩᱭᱩᱜ ᱠᱟᱱᱟ, ᱦᱩᱢᱫᱷᱩᱢ᱾ ᱟᱨ ᱚᱱᱠᱟᱛᱮ ᱚᱠᱚᱭ ᱫᱚ ᱢᱮᱱᱫᱟ, ᱢᱟ ᱱᱚᱣᱟ ᱥᱚᱨᱦᱟᱭ ᱜᱮᱵᱚᱱ ᱛᱟᱭᱚᱢᱟ, ᱮᱠᱫᱚᱢ ᱥᱚᱨᱚᱥᱚᱛᱤ ᱨᱮ ᱫᱷᱩᱢᱫᱷᱟᱢ ᱢᱟᱪᱷᱟ ᱵᱚᱱ ᱦᱩᱭ ᱦᱚᱪᱚᱭᱟ᱾ ᱟᱫᱚ ᱱᱚᱜᱼᱚᱭ ᱱᱚᱣᱟ ᱫᱚ ᱟᱹᱰᱤ ᱚᱨᱤᱡᱤᱱᱟᱞ ᱠᱟᱹᱢᱤ ᱫᱚ ᱵᱟᱝ ᱠᱟᱱᱟ᱾ ᱟᱵᱚᱣᱟᱜ ᱥᱚᱢᱟᱡᱽ ᱛᱟᱞᱟᱨᱮ ᱞᱮᱠᱷᱟ ᱡᱚᱠᱷᱟ ᱫᱚ ᱵᱟᱹᱱᱩᱜᱼᱟ᱾ ᱢᱟᱱᱞᱤᱭᱟ ᱥᱚᱨᱚᱥᱚᱛᱤ ᱵᱟᱹᱲᱤᱡ ᱵᱚᱸᱜᱟ ᱫᱚᱭ ᱵᱟᱝ ᱠᱟᱱᱟ, ᱤᱧ ᱢᱮᱱᱫᱟ ᱱᱩᱭᱮ ᱵᱟᱹᱲᱤᱡ, ᱚᱱᱟ ᱠᱟᱛᱷᱟ ᱫᱚ ᱵᱟᱹᱧ ᱢᱮᱱᱫᱟ᱾ ᱥᱚᱨᱚᱥᱚᱛᱤ ᱵᱮᱜᱚᱨ ᱛᱮ ᱵᱩᱫᱽᱫᱷᱤ ᱵᱤᱫᱽᱫᱟᱹ ᱵᱟᱝ ᱦᱩᱭᱩᱜᱼᱟ, ᱢᱮᱱᱠᱷᱟᱱ ᱢᱩᱨᱛᱤ ᱨᱩᱯ ᱨᱮᱫᱚ ᱟᱵᱚᱣᱟᱜ ᱯᱚᱨᱚᱢᱯᱚᱨᱟ ᱨᱮᱫᱚ ᱵᱟᱭ ᱛᱟᱦᱮᱸ ᱠᱟᱱᱟ᱾ ᱟᱨ ᱚᱱᱟᱛᱮ ᱛᱮᱦᱮᱧ ᱫᱚᱭ ᱥᱮᱞᱮᱫ ᱞᱮᱱᱠᱷᱟᱱ ᱛᱚᱵᱮ ᱫᱚ ᱴᱷᱤᱠ ᱵᱟᱝ ᱦᱩᱭᱩᱜ ᱠᱟᱱᱟ᱾ ᱟᱨ ᱵᱟᱝ, ᱟᱫᱚ ᱛᱤᱦᱤᱧ ᱡᱮ ᱢᱩᱨᱛᱤ ᱨᱩᱯ ᱨᱮ ᱛᱤᱸᱜᱩ ᱠᱟᱛᱮ ᱵᱚᱱ ᱤᱭᱟᱹᱭᱮᱫᱮ ᱠᱟᱱ, ᱱᱚᱣᱟ ᱫᱚ ᱟᱵᱚ ᱵᱚᱱ ᱵᱷᱩᱞ ᱫᱟ ᱥᱮ ᱵᱚᱱ ᱵᱷᱟᱜᱮ ᱵᱚᱱ ᱠᱟᱹᱢᱤᱭᱮᱫᱟ? ᱱᱚᱣᱟ ᱫᱚ ᱱᱤᱭᱚᱢ ᱞᱮᱠᱟ ᱛᱮᱫᱚ ᱛᱮ ᱡᱩᱫᱤ ᱞᱮᱠᱷᱟ ᱡᱚᱠᱷᱟ ᱨᱮ ᱵᱟᱹᱱᱩᱜ ᱠᱷᱟᱱ ᱫᱚ ᱵᱷᱩᱞ ᱦᱩᱭᱩᱜ ᱠᱟᱱᱟ᱾ ᱵᱷᱩᱞ ᱦᱩᱭᱩᱜ ᱠᱟᱱᱟ᱾ ᱟᱫᱚ ᱱᱚᱣᱟ ᱫᱚ ᱱᱤᱛᱚᱜ ᱡᱟᱦᱟᱸ ᱮᱦᱚᱵ ᱟᱠᱟᱱᱟ, ᱟᱫᱚ ᱱᱚᱣᱟ ᱫᱚ ᱵᱟᱹᱭ ᱵᱟᱹᱭ ᱛᱮ ᱵᱟᱹᱜᱤ ᱠᱟᱜ ᱛᱮ ᱴᱷᱤᱠᱚᱜᱼᱟ ᱥᱮ ᱟᱨᱦᱚᱸ ᱵᱟᱹᱭ ᱵᱟᱹᱭ ᱛᱮ ᱟᱨᱦᱚᱸ ᱱᱚᱣᱟ ᱡᱟᱹᱥᱛᱤ ᱞᱮᱠᱷᱟᱡ ᱴᱷᱤᱠᱚᱜᱼᱟ? ᱧᱮᱞ ᱢᱮ, ᱛᱮᱦᱮᱧ ᱡᱟᱦᱟᱸᱭ ᱦᱚᱲ ᱡᱩᱫᱤ ᱥᱚᱢᱟᱡᱽ ᱨᱮᱭᱟᱜ ᱵᱟᱭ ᱵᱟᱰᱟᱭᱟ, ᱛᱮᱦᱮᱧ ᱡᱟᱦᱟᱸ ᱵᱚᱱ ᱢᱮᱱᱫᱟ ᱥᱟᱱᱛᱟᱲ ᱥᱚᱢᱟᱡᱽ ᱯᱚᱨᱚᱢᱯᱚᱨᱟ ᱨᱤᱛᱤ ᱨᱮᱣᱟᱡᱽ ᱨᱩᱲᱤᱵᱟᱫᱤ ᱨᱮ ᱛᱤᱱᱟᱹᱜ ᱫᱮᱵᱤ ᱫᱮᱣᱛᱟ ᱵᱚᱸᱜᱟ ᱠᱚ ᱧᱩᱢ ᱟᱠᱟᱫ ᱠᱚᱣᱟ, ᱚᱠᱚᱭ ᱠᱚ ᱵᱚᱸᱜᱟ ᱫᱚ ᱚᱠᱟ ᱞᱮᱠᱟ ᱢᱩᱨᱛᱤ ᱠᱟᱛᱮ ᱠᱚ ᱯᱩᱡᱟᱹ ᱟᱠᱚ ᱠᱟᱱ ᱛᱟᱦᱮᱱᱟ, ᱚᱠᱚᱭ ᱠᱚᱫᱚ ᱵᱟᱝ, ᱱᱚᱣᱟ ᱦᱚᱸ ᱪᱤᱱᱛᱟᱹ ᱵᱷᱟᱵᱽᱱᱟ ᱦᱩᱭᱩᱜᱼᱟ᱾ ᱛᱮᱦᱮᱧ ᱡᱩᱫᱤ ᱱᱚᱝᱠᱟ ᱜᱮ ᱦᱩᱭᱩᱜ ᱠᱷᱟᱡ, ᱵᱟᱹᱭ ᱵᱟᱹᱭ ᱛᱮ ᱟᱵᱚ ᱫᱚ ᱚᱱᱟ ᱥᱟᱱᱛᱟᱲ ᱠᱷᱚᱡ ᱪᱤᱞᱤ ᱥᱟᱱᱛᱟᱲ ᱵᱚᱱ ᱦᱩᱭᱩᱜᱼᱟ? ᱢᱟᱱᱮ ᱡᱚᱢᱟᱵᱟᱱᱫᱤ ᱱᱚᱢᱵᱚᱨ ᱨᱮ ᱠᱩᱨᱥᱤ ᱱᱟᱢᱟ ᱵᱚᱱ ᱪᱮᱫ ᱞᱮᱠᱟ ᱵᱚᱝᱥᱚ ᱵᱚᱱ ᱯᱷᱮᱰ ᱦᱤᱡᱩᱜᱼᱟ, ᱚᱱᱟ ᱫᱚ ᱟᱵᱚ ᱥᱟᱱᱛᱟᱲ ᱠᱷᱚᱱ ᱢᱩᱨᱢᱩ, ᱥᱚᱨᱮᱱ, ᱦᱮᱢᱵᱨᱚᱢ ᱯᱟᱹᱨᱤᱥ ᱠᱷᱚᱱ ᱡᱩᱫᱤ ᱮᱴᱟᱜ ᱢᱤᱭᱟ ᱛᱟᱹᱱᱤᱡ ᱮ ᱵᱚᱞᱚ ᱞᱮᱱᱠᱷᱟᱱ, ᱛᱚᱵᱮ ᱚᱸᱰᱮ ᱫᱚ ᱩᱱᱤ ᱫᱚ ᱠᱚ ᱮᱢᱟᱭ ᱜᱮᱭᱟ ᱡᱩᱢᱤ? ᱵᱟᱠᱚ ᱮᱢᱟᱭᱟ᱾ ᱚᱱᱠᱟ ᱞᱮᱠᱟ ᱛᱮᱜᱮ ᱛᱮᱦᱮᱧ ᱱᱩᱭ ᱫᱚ ᱟᱵᱚ ᱛᱟᱞᱟ ᱨᱮᱫᱚ ᱵᱟᱭ ᱞᱮᱠᱷᱟ ᱡᱚᱦᱟ ᱛᱟᱦᱮᱸ ᱠᱟᱱᱟ ᱱᱚᱝᱠᱟ ᱢᱩᱨᱛᱤ ᱨᱮᱫᱚ᱾ ᱟᱫᱚ ᱚᱱᱮ ᱚᱱᱠᱟ ᱫᱷᱟᱨᱟᱛᱮ ᱵᱚᱞᱮ ᱪᱚᱞᱚ ᱯᱩᱡᱟᱹ ᱛᱚ ᱯᱩᱡᱟᱹ, ᱦᱚᱲᱟᱜ ᱫᱚ ᱵᱟᱲᱟᱭ ᱜᱮᱭᱟ ᱯᱩᱨᱠᱷᱟᱹ ᱠᱚᱫᱚ ᱚᱱᱠᱟ ᱡᱚᱛᱚ ᱦᱚᱲᱞᱮ ᱯᱩᱡᱟᱹ, ᱤᱧ ᱦᱚᱸᱧ ᱯᱩᱡᱟᱹᱭᱮᱫ ᱠᱟᱱ ᱜᱮᱭᱟ, ᱵᱟᱝ ᱯᱩᱡᱟᱹ ᱦᱚᱸ ᱵᱟᱝ, ᱤᱧ ᱛᱚ ᱵᱟᱹᱧ ᱯᱩᱡᱟᱹᱭᱟ, ᱡᱚᱛᱚ ᱦᱚᱲ ᱜᱮᱞᱮ᱾ ᱦᱟᱹᱱᱤ ᱤᱧ ᱚᱠᱚᱭ ᱴᱷᱮᱱ ᱪᱮᱫ ᱠᱮᱫᱟ, ᱤᱧ ᱨᱮᱱ ᱜᱩᱨᱩ ᱦᱚᱭᱛᱳ ᱪᱮᱫ ᱮᱫ ᱛᱟᱦᱮᱱᱟ ᱵᱟᱭ ᱵᱩᱡᱽ ᱛᱮ, ᱚᱱᱠᱟ ᱦᱩᱭᱩᱜ ᱠᱟᱱᱟ᱾ ᱛᱮᱦᱮᱧ ᱱᱚᱣᱟ ᱧᱮᱞ ᱞᱮ ᱩᱰᱩᱠᱮᱫ ᱠᱟᱱ ᱠᱷᱟᱱ, ᱡᱩᱫᱤ ᱚᱱᱠᱟ ᱞᱮᱠᱟᱱᱟᱜ ᱦᱩᱭᱩᱜ ᱠᱟᱱ ᱠᱷᱟᱱ, ᱱᱚᱣᱟ ᱫᱚ ᱫᱷᱤᱨᱮ ᱫᱷᱤᱨᱮ ᱛᱮ ᱵᱩᱡᱷᱟᱹᱣ ᱦᱚᱪᱚ ᱠᱮᱭᱟ ᱯᱩᱨᱠᱷᱟᱹ ᱠᱚ, ᱱᱚᱣᱟᱴᱟᱜ ᱫᱚᱵᱚᱱ ᱵᱟᱫ ᱠᱟᱜᱼᱟ, ᱟᱵᱚᱣᱟᱜ ᱫᱚ ᱱᱚᱣᱟ ᱫᱷᱟᱨᱟ ᱠᱟᱱ ᱛᱟᱵᱚᱱᱟ᱾ ᱯᱩᱡᱟᱹᱭ ᱯᱮ ᱥᱚᱨᱚᱥᱚᱛᱤ ᱧᱩᱛᱩᱢ ᱛᱮ, ᱵᱟᱝ ᱯᱩᱡᱟᱹ ᱫᱚ ᱵᱟᱝ, ᱢᱮᱱᱠᱷᱟᱱ ᱢᱩᱨᱛᱤ ᱫᱚ ᱟᱞᱚᱯᱮ ᱠᱷᱟᱲᱟ ᱠᱚᱣᱟ᱾ ᱛᱤᱦᱤᱧ ᱧᱮᱞ ᱢᱮ, ᱦᱚᱲ ᱫᱚ ᱯᱩᱨᱠᱷᱟᱹ ᱴᱷᱮᱡ ᱠᱚ ᱦᱤᱡᱩᱜ ᱠᱟᱱ, ᱨᱟᱹᱥᱠᱟᱹ ᱛᱮᱫᱚ ᱵᱟᱠᱚ ᱦᱤᱡᱩᱜ ᱠᱟᱱᱟ, ᱫᱩᱠ ᱡᱟᱞᱟ ᱛᱮᱠᱚ ᱦᱤᱡᱩᱜ ᱠᱟᱱᱟ᱾ ᱟᱫᱚ ᱫᱩᱠ ᱡᱟᱞᱟ ᱛᱮᱠᱚ ᱦᱤᱡᱩᱜ ᱠᱟᱱᱟ ᱟᱨ ᱩᱱᱠᱩ ᱫᱚ ᱦᱟᱱᱟ ᱱᱟᱣᱟ ᱠᱚ ᱟᱯᱱᱟᱣ ᱦᱚᱪᱚᱭᱮᱫ ᱠᱚᱣᱟ᱾ ᱡᱮᱞᱮᱠᱟ ᱡᱟᱦᱟᱸᱭ ᱵᱚᱞᱮ ᱫᱩᱠ ᱡᱟᱞᱟᱛᱮ ᱱᱚᱝᱠᱟ ᱨᱩᱣᱟᱹ ᱦᱟᱹᱥᱩ ᱢᱚᱡᱚᱜ ᱞᱟᱹᱜᱤᱫ ᱠᱚ ᱦᱤᱡᱩᱜ ᱠᱟᱱᱟ, ᱟᱫᱚ ᱩᱱᱤ ᱯᱩᱨᱠᱷᱟᱹ ᱫᱚᱭ ᱢᱮᱛᱟᱭᱟ, "ᱵᱟᱝ, ᱱᱟᱣᱟ ᱱᱚᱝᱠᱟ ᱦᱩᱭᱩᱜᱼᱟ, ᱦᱟᱱᱠᱟ ᱦᱩᱭᱩᱜᱼᱟ᱾" ᱟᱫᱚ ᱪᱮᱫ ᱩᱱᱤ ᱫᱩᱠ ᱡᱟᱞᱟ ᱨᱮ ᱦᱮᱡ ᱟᱠᱟᱱ ᱩᱱᱤ ᱦᱚᱲ ᱟᱢᱟᱜ ᱜᱳᱞᱟᱢ ᱛᱮᱢ ᱟᱹᱜᱩᱭᱮ, ᱟᱫᱚ ᱱᱚᱣᱟ ᱫᱚ ᱯᱩᱨᱠᱷᱟᱹᱣᱟᱜ ᱴᱷᱤᱠ ᱠᱟᱹᱢᱤ ᱥᱮ ᱵᱟᱹᱲᱤᱡ ᱠᱟᱹᱢᱤ? ᱧᱮᱞ ᱢᱮ, ᱢᱟᱱᱣᱟ ᱛᱮᱦᱮᱧ ᱡᱟᱦᱟᱸ ᱤᱧ ᱴᱷᱮᱡ ᱛᱤᱱᱟᱹᱜ ᱠᱚ ᱦᱤᱡᱩᱜ ᱠᱟᱱ, ᱱᱤᱛ ᱟᱢ ᱤᱧᱨᱮᱱ ᱢᱟᱱᱣᱟ ᱠᱩᱞᱤᱭᱮᱢ ᱦᱟᱱᱛᱮ ᱨᱮ ᱤᱫᱤ ᱠᱟᱛᱮ, "ᱟᱪᱪᱷᱟ, ᱟᱯᱮ ᱯᱩᱨᱠᱷᱟᱹ ᱫᱚ ᱪᱮᱫ ᱠᱚᱭ ᱢᱟᱱᱮ ᱰᱤᱢᱟᱱᱰ ᱵᱟᱲᱟ ᱟᱯᱮᱭᱟ?" ᱡᱟᱦᱟᱸᱭ ᱢᱟᱱᱣᱟᱧ ᱩᱫᱷᱟᱹᱨᱮ ᱠᱷᱟᱡ, ᱤᱧ ᱫᱚ ᱩᱱᱤ ᱫᱚᱧ ᱢᱮᱛᱟᱭᱟ, "ᱧᱮᱞ ᱢᱮ, ᱯᱩᱡᱟᱹ ᱨᱮ ᱡᱟᱦᱟᱸᱴᱟᱜ ᱥᱟᱢᱟᱜᱽᱨᱤ ᱞᱟᱜᱟᱜᱼᱟ, ᱚᱱᱟ ᱢᱟ ᱞᱟᱜᱟᱜ ᱜᱮᱭᱟ, ᱢᱮᱱᱠᱷᱟᱱ ᱛᱮᱦᱮᱧ ᱤᱧ ᱫᱚ ᱤᱧᱟᱹᱜ ᱞᱮᱠᱟ ᱛᱮᱫᱚ ᱵᱟᱝ, ᱟᱢᱟᱜ ᱞᱮᱠᱟ ᱦᱩᱫᱤᱥ ᱪᱤᱱᱛᱟᱹ ᱵᱷᱟᱵᱽᱱᱟᱭ ᱢᱮ᱾ ᱫᱷᱟᱹᱨᱛᱤ ᱨᱮ ᱧᱮᱞ ᱢᱮ, ᱢᱟᱱᱣᱟ ᱡᱩᱫᱤ ᱵᱟᱧᱪᱟᱣᱮ ᱦᱚᱲ ᱛᱮᱢ ᱟᱹᱭᱩᱨ ᱫᱮ ᱠᱷᱟᱱ ᱟᱨ ᱩᱱᱤ ᱡᱩᱫᱤᱢ ᱥᱟᱱᱛᱷᱟᱣ ᱞᱮᱠᱷᱟᱡ, ᱛᱚᱵᱮ ᱪᱤᱠᱟᱹᱛᱮ ᱟᱢ ᱴᱷᱮᱱ ᱫᱚᱭ ᱥᱮᱵᱟ ᱫᱟᱲᱮᱭᱟᱜᱼᱟ? ᱟᱨ ᱪᱤᱠᱟᱹᱛᱮ ᱩᱫᱷᱟᱹᱨᱟ ᱩᱱᱤ? ᱛᱚ ᱜᱚᱡᱚᱜᱼᱟᱭ᱾" ᱮᱱᱛᱮᱫ, ᱛᱤᱦᱤᱧ ᱵᱟᱲᱟᱭᱟ ᱡᱮ ᱟᱞᱮ ᱞᱮ ᱵᱟᱲᱟᱭ ᱠᱟᱱᱟ, ᱛᱤᱦᱤᱧ ᱟᱢ ᱫᱚ ᱢᱤᱫᱴᱮᱡ ᱱᱚᱣᱟ ᱠᱚᱨᱮ ᱯᱩᱨᱠᱷᱟᱹ ᱨᱮᱱ ᱟᱹᱰᱤ ᱞᱟᱹᱴᱩ ᱯᱚᱫᱟᱱ ᱢᱤᱫᱴᱮᱡ ᱦᱚᱲ ᱠᱟᱱᱟᱢ, ᱡᱟᱦᱟᱸ ᱫᱚ ᱡᱚᱱᱡᱟᱛᱤ ᱥᱩᱨᱪᱷᱟ ᱢᱚᱧᱪ ᱨᱮᱱ ᱚᱫᱷᱭᱚᱠᱷ ᱦᱚᱸ ᱠᱟᱱᱟᱢ ᱯᱟᱹᱠᱩᱲ ᱡᱮᱞᱟ ᱨᱮ᱾ ᱚᱱᱟ ᱠᱷᱟᱹᱛᱤᱨ ᱛᱮᱜᱮ ᱛᱤᱦᱤᱧ ᱟᱢ ᱫᱚ ᱱᱚᱣᱟ ᱠᱚ ᱠᱟᱛᱷᱟ ᱠᱩᱞᱤᱭᱮᱫ ᱢᱮᱭᱟ᱾ ᱮᱱᱛᱮᱫ ᱱᱚᱝᱠᱟ ᱡᱮᱞᱮᱠᱟ ᱚᱱᱮᱧ ᱢᱮᱱ ᱠᱮᱫ, ᱫᱩᱠ ᱠᱷᱟᱹᱛᱤᱨ ᱛᱮᱠᱚ ᱦᱤᱡᱩᱜ ᱠᱟᱱ, ᱟᱫᱚ ᱚᱱᱮ ᱡᱟᱦᱟᱸᱭ ᱫᱩᱠ ᱠᱷᱟᱹᱛᱤᱨ ᱛᱮ ᱦᱮᱡ ᱠᱟᱱᱟ, ᱟᱵᱟᱨ ᱩᱱᱤ ᱢᱮᱛᱟᱭᱟ, "ᱵᱟᱝ, ᱱᱤᱛᱚᱜ ᱫᱚ ᱵᱟᱯᱞᱟ ᱵᱤᱦᱟᱹ ᱨᱮᱫᱚ ᱱᱟᱝᱠᱟ ᱵᱚᱱ, ᱟᱵᱚ ᱫᱚ ᱜᱚᱡᱚᱜ ᱵᱩᱨᱩᱜ ᱨᱮ ᱱᱟᱝᱠᱟ", ᱚᱱᱮ ᱚᱱᱠᱟᱱᱟᱜ ᱡᱤᱱᱤᱥ ᱡᱟᱦᱟᱸᱭ ᱠᱚ ᱚᱱᱠᱟᱱᱟᱜ ᱠᱚ ᱟᱠᱚ ᱠᱚ ᱪᱟᱞᱟᱣ ᱦᱚᱪᱚᱭᱮᱫ ᱠᱚ, ᱵᱟᱝ, ᱟᱵᱚ ᱫᱚ ᱱᱚᱣᱟ ᱦᱩᱭ ᱫᱟᱲᱮᱭᱟᱜᱼᱟ, ᱢᱤᱫᱴᱮᱡ ᱠᱚ ᱢᱮᱛᱟ ᱠᱚᱣᱟ, ᱱᱚᱣᱟ ᱛᱮᱫᱚ ᱛᱷᱚᱲᱟ ᱠᱚᱢ ᱢᱟᱪᱷᱟ ᱛᱮ ᱯᱟᱨᱚᱢᱚᱜᱼᱟ᱾ ᱟᱫᱚ ᱩᱱᱠᱩ ᱧᱮᱞ ᱢᱮ, ᱥᱚᱢᱟᱡᱽ ᱠᱚ ᱠᱟᱲᱜᱚ ᱯᱟᱨᱚᱢ ᱠᱟᱛᱮ ᱮᱴᱟᱜ ᱞᱟᱭᱤᱱ ᱠᱚ ᱩᱫᱩᱜ ᱟᱠᱚ ᱠᱟᱱᱟ᱾ ᱟᱫᱚ ᱱᱚᱣᱟ ᱪᱮᱫ ᱱᱚᱝᱠᱟᱱ ᱯᱩᱨᱠᱷᱟᱹ ᱫᱚ ᱯᱩᱨᱠᱷᱟᱹ ᱥᱮ ᱵᱟᱹᱲᱤᱡ ᱦᱚᱲᱮᱢ ᱩᱱᱤ ᱫᱚᱭ ᱦᱩᱭ ᱠᱚᱜᱼᱟ? ᱧᱮᱞ ᱢᱮ, ᱛᱤᱦᱤᱧ ᱟᱡᱛᱮ ᱡᱟᱦᱟᱸᱴᱟᱜ ᱥᱚᱝᱥᱠᱟᱨ ᱡᱩᱫᱤ ᱵᱮᱱᱟᱣᱟ ᱟᱨ ᱢᱟᱱᱣᱟᱭ ᱟᱹᱭᱩᱨ ᱠᱚᱣᱟ, ᱛᱚᱵᱮ ᱩᱱᱠᱩ ᱫᱚ ᱢᱟᱱᱣᱟ ᱠᱚ ᱟᱹᱭᱩᱨ ᱡᱷᱟᱹᱞᱤᱜ ᱠᱟᱱᱟ᱾ ᱡᱟᱦᱟᱸᱴᱟᱜ ᱟᱵᱚᱣᱟᱜ ᱥᱚᱢᱟᱡᱽ ᱨᱮᱭᱟᱜ ᱥᱚᱝᱥᱠᱟᱨ ᱢᱮᱱᱟᱜᱼᱟ, ᱯᱚᱨᱚᱢᱯᱚᱨᱟ ᱯᱨᱚᱛᱷᱟ, ᱚᱱᱟ ᱫᱚ ᱯᱩᱨᱠᱷᱟᱹ ᱠᱟᱛᱮ ᱫᱚ ᱵᱟᱢ ᱵᱚᱫᱚᱞ ᱫᱟᱲᱮᱭᱟᱜᱼᱟ᱾ ᱞᱮᱠᱷᱟ ᱡᱚᱠᱷᱟ ᱨᱮ ᱱᱤᱭᱚᱢ ᱢᱮᱱᱟᱜᱼᱟ᱾ ᱡᱮᱞᱮᱠᱟ ᱡᱟᱦᱟᱸᱭ ᱤᱧ ᱢᱮᱱᱟᱧ ᱯᱩᱨᱠᱷᱟᱹ ᱠᱟᱱᱟ, ᱤᱧ ᱫᱚ ᱵᱤᱱᱟᱹ ᱦᱟᱺᱰᱤ ᱯᱟᱹᱨᱣᱟᱹ, ᱵᱤᱱᱟᱹ ᱢᱟᱹᱡᱷᱤ ᱛᱷᱟᱱ ᱢᱟᱱᱟᱣ ᱛᱮᱧ ᱵᱟᱯᱞᱟᱜᱼᱟ, ᱚᱱᱟ ᱱᱤᱭᱚᱢ ᱪᱟᱞᱟᱜᱼᱟ? ᱛᱤᱥ ᱦᱚᱸ ᱵᱟᱭ ᱪᱟᱞᱟᱜᱼᱟ᱾ ᱵᱟᱝ ᱪᱟᱞᱟᱜᱼᱟ᱾ ᱥᱟᱱᱛᱷᱟᱞ ᱨᱮᱭᱟᱜ ᱱᱤᱭᱚᱢ ᱠᱟᱱᱟ, ᱢᱟᱹᱡᱷᱤ, ᱯᱟᱨᱟᱱᱤᱠ, ᱠᱩᱰᱟᱹᱢ ᱱᱟᱭᱠᱮ, ᱱᱩᱠᱩ ᱠᱚ ᱛᱟᱦᱮᱱᱟ, ᱯᱚᱨᱚᱢᱯᱚᱨᱟ᱾ ᱛᱮᱦᱮᱧ ᱡᱮᱞᱮᱠᱟ ᱢᱟᱰᱣᱟ ᱞᱮᱠᱷᱟᱡ ᱵᱚᱱ, ᱡᱮᱞᱮᱠᱟ ᱢᱟᱛᱠᱚᱢ ᱠᱷᱩᱱᱴᱤ ᱵᱤᱫ ᱠᱟᱛᱮ ᱫᱚ ᱚᱸᱰᱮ ᱱᱟᱭᱠᱮ ᱦᱟᱲᱟᱢᱮ ᱯᱩᱡᱟᱹ ᱯᱟᱴ ᱮᱫᱟ ᱥᱮ ᱵᱟᱝ? ᱚᱠᱟ ᱨᱮᱵᱚᱱ ᱪᱟᱞᱟᱜᱼᱟ ᱵᱟᱹᱨᱭᱟᱹᱛᱚᱜ, ᱩᱱᱟᱹᱜ ᱫᱷᱟᱹᱵᱤᱡ ᱨᱮᱭᱟᱜ ᱯᱩᱡᱟᱹ ᱯᱟᱴ ᱮᱫᱟ᱾ ᱛᱚᱵᱮ ᱛᱤᱱᱟᱹᱜ ᱫᱟᱲᱮ ᱯᱩᱡᱟᱹ ᱠᱟᱱᱟ ᱱᱟᱭᱠᱮ ᱨᱮ? ᱯᱩᱨᱠᱷᱟᱹ ᱨᱮ ᱫᱚ ᱪᱮᱫ ᱯᱩᱡᱟᱹ ᱫᱟᱲᱮ ᱢᱮᱱᱟᱜᱼᱟ? ᱟᱨᱮ ᱢᱟᱱᱣᱟ ᱞᱟᱹᱜᱤᱫ ᱛᱮ, ᱜᱷᱟᱨᱚᱸᱡᱽ ᱞᱟᱹᱜᱤᱫ ᱛᱮ ᱟᱢ ᱫᱚ᱾ ᱤᱱᱟᱹ ᱛᱟᱭᱚᱢ ᱥᱚᱢᱟᱡᱽ ᱞᱟᱹᱜᱤᱫ ᱯᱩᱨᱠᱷᱟᱹ ᱫᱚ ᱟᱢ ᱫᱚᱢ ᱵᱟᱝ ᱠᱟᱱᱟ᱾ ᱟᱛᱳ ᱥᱚᱢᱟᱡᱽ ᱨᱮᱱ ᱯᱩᱨᱠᱷᱟᱹ ᱫᱚ ᱠᱟᱱᱟ ᱱᱟᱭᱠᱮ᱾ ᱱᱟᱭᱠᱮ ᱦᱚᱛᱮ ᱛᱮᱜᱮ ᱟᱛᱳ ᱨᱮ ᱨᱳᱜᱽ ᱵᱟᱝ ᱵᱚᱞᱚᱜᱼᱟ, ᱟᱛᱳ ᱨᱮᱭᱟᱜ ᱨᱩᱣᱟᱹ ᱦᱟᱹᱥᱩ ᱪᱟᱵᱟᱜᱼᱟ᱾ ᱟᱫᱚ ᱩᱱᱠᱩ ᱫᱚ ᱚᱱᱮ ᱢᱤᱫᱴᱮᱡ ᱟᱹᱨᱤᱪᱟᱹᱞᱤ ᱠᱚ ᱵᱮᱱᱟᱣ ᱮᱫᱟ᱾ ᱟᱫᱚ ᱚᱱᱟᱜᱮ ᱤᱧ ᱠᱩᱞᱤ ᱨᱮᱭᱟᱜ ᱱᱚᱣᱟ, ᱡᱮ ᱥᱮᱫᱟᱭ ᱦᱟᱯᱲᱟᱢ ᱠᱚ ᱡᱟᱦᱟᱸ ᱪᱤᱛᱨᱤ ᱜᱷᱩᱴᱩ ᱨᱮᱜᱮ ᱩᱱᱠᱩ 12 ᱵᱚᱪᱷᱚᱨ ᱠᱚ ᱟᱪᱟᱨ ᱨᱮ ᱵᱤᱪᱟᱹᱨ ᱞᱮᱫ, ᱟᱨ ᱚᱱᱟ ᱟᱠᱚ ᱠᱚ ᱟᱪᱟᱨ ᱵᱤᱪᱟᱹᱨ ᱠᱮᱫ, ᱚᱱᱟ ᱠᱚ ᱛᱚᱲᱮ ᱯᱩᱠᱷᱩᱨᱤ ᱵᱟᱦᱟ ᱵᱟᱸᱫᱽᱞᱟᱭ ᱨᱮ ᱚᱱᱮ ᱠᱚ ᱵᱤᱰᱟᱹᱣ ᱠᱮᱫ, ᱚᱱᱠᱟ ᱞᱮᱠᱟ ᱛᱮᱠᱚ ᱛᱤᱸᱜᱩ ᱠᱮᱫᱟ᱾ ᱟᱨ ᱢᱮᱱᱠᱷᱟᱱ ᱱᱤᱛᱚᱜ ᱫᱚ ᱚᱱᱟ ᱠᱷᱚᱡ ᱤᱭᱟᱹ ᱠᱟᱛᱮ ᱱᱩᱠᱩ ᱯᱩᱨᱠᱷᱟᱹ ᱡᱟᱦᱟᱸ ᱠᱚ ᱵᱮᱱᱟᱣ ᱮᱫᱟ, ᱟᱫᱚ ᱱᱚᱣᱟ ᱫᱚ ᱩᱱᱠᱩᱣᱟᱜ ᱵᱮᱱᱟᱣ ᱫᱚ ᱪᱮᱫ ᱱᱚᱣᱟ ᱥᱟᱹᱦᱤ ᱛᱟᱠᱚᱣᱟ? ᱧᱮᱞ ᱢᱮ, ᱡᱟᱦᱟᱸᱭ ᱯᱩᱨᱠᱷᱟᱹᱭ ᱟᱯᱱᱟᱨ ᱛᱮ ᱡᱟᱦᱟᱸᱴᱟᱜ ᱮ ᱢᱤᱫᱴᱮᱱ ᱮ ᱵᱮᱱᱟᱣ ᱮᱫᱟ ᱠᱟᱹᱢᱤ ᱦᱚᱨᱟ, ᱢᱟᱱᱣᱟ ᱠᱚᱭ ᱵᱩᱡᱷᱟᱹᱣ ᱦᱚᱪᱚ ᱠᱚᱣᱟ, ᱟᱵᱚ ᱫᱚ ᱱᱚᱝᱠᱟ ᱠᱟᱱᱟ, ᱵᱟᱯᱞᱟ ᱨᱮᱫᱚ ᱱᱚᱝᱠᱟ ᱵᱚᱱ ᱠᱟᱹᱢᱤᱭᱟ ᱥᱟᱯᱟ ᱦᱚᱨᱟ ᱛᱮ, ᱵᱷᱟᱸᱰᱟᱱ ᱨᱮᱦᱚᱸ ᱥᱟᱯᱟ ᱦᱚᱨᱟ, ᱪᱮᱫ ᱞᱮᱠᱟ ᱵᱟᱠᱚ ᱢᱮᱱᱟ ᱩᱱᱠᱩ ᱯᱩᱨᱠᱷᱟᱹ ᱠᱚ᱾ ᱢᱮᱱᱠᱷᱟᱱ ᱚᱱᱠᱟ ᱫᱚ ᱵᱟᱝ ᱠᱟᱱᱟ᱾ ᱟᱛᱳ ᱥᱚᱢᱟᱡᱽ ᱨᱮᱭᱟᱜ ᱱᱤᱭᱚᱢ ᱟᱹᱨᱤᱪᱟᱹᱞᱤ ᱚᱠᱟ ᱞᱮᱠᱟ ᱠᱟᱱᱟ, ᱚᱱᱠᱟ ᱡᱟᱹᱨᱩᱲᱟ᱾ ᱡᱟᱦᱟᱸᱭ ᱯᱩᱨᱠᱷᱟᱹ ᱚᱱᱠᱟ ᱦᱚᱪᱚᱭᱮᱫ ᱠᱚᱣᱟ, ᱩᱱᱠᱩ ᱯᱩᱨᱠᱷᱟᱹ ᱫᱚᱠᱚ ᱵᱷᱩᱞᱮᱫ ᱠᱟᱱᱟ᱾ ᱚᱱᱠᱟ ᱫᱚ ᱞᱮᱠ ᱵᱟᱝ ᱠᱟᱱ ᱛᱟᱠᱚᱣᱟ᱾ ᱪᱟᱦᱮ ᱫᱚ ᱡᱟᱱᱠᱟᱨᱤ ᱵᱟᱹᱱᱩᱜ ᱛᱟᱠᱚᱣᱟ, ᱚᱱᱟ ᱛᱮᱜᱮ ᱠᱚ ᱠᱟᱹᱢᱤᱭᱮᱫᱟ ᱚᱱᱠᱟ᱾ ᱟᱨ ᱵᱟᱠᱷᱟᱱ ᱢᱟᱱᱣᱟᱢ ᱟᱹᱭᱩᱨ ᱡᱷᱟᱹᱞᱤ ᱠᱟᱫᱮᱭᱟ, ᱟᱢ ᱜᱚᱡ ᱛᱟᱭᱚᱢ ᱫᱚ ᱩᱱᱤ ᱢᱟᱱᱣᱟ ᱚᱠᱟ ᱥᱮᱫ ᱮ ᱫᱟᱹᱲᱟ? ᱢᱟᱱᱮ ᱥᱟᱯᱷᱟ ᱢᱟ ᱥᱟᱯᱷᱟ ᱜᱮ, ᱟᱫᱚ ᱢᱮᱱᱠᱷᱟᱱ ᱟᱹᱨᱤᱪᱟᱹᱞᱤ ᱵᱚᱫᱚᱞ ᱠᱟᱛᱮ ᱥᱟᱯᱷᱟ ᱫᱚ ᱵᱟᱝ᱾ ᱵᱟᱝ, ᱵᱟᱝ, ᱟᱵᱚᱣᱟᱜ ᱥᱚᱢᱟᱡᱽ ᱨᱮᱭᱟᱜ ᱟᱹᱨᱤᱪᱟᱹᱞᱤ ᱡᱟᱦᱟᱸ ᱠᱟᱱᱟ, ᱚᱱᱟ ᱫᱚ ᱛᱟᱦᱮᱱᱟ ᱵᱚᱨᱠᱟᱨᱟᱨ᱾ ᱦᱮᱸ, ᱵᱚᱨᱠᱟᱨᱟᱨ ᱛᱟᱦᱮᱱᱟ᱾ ᱤᱱᱟᱹ ᱛᱟᱭᱚᱢ ᱟᱢ ᱪᱮᱫ ᱞᱮᱠᱟᱢ ᱠᱟᱹᱢᱤᱭᱟ, ᱠᱟᱹᱢᱤ ᱢᱮ ᱚᱱᱟ ᱫᱚ᱾ ᱚᱱᱟ ᱟᱢᱟᱜ ᱵᱮᱠᱛᱤᱜᱚᱛ᱾ ᱦᱮᱸ, ᱚᱱᱟ ᱫᱚ ᱵᱮᱠᱛᱤᱜᱚᱛ ᱠᱟᱱᱟ᱾ ᱢᱟᱱᱮ ᱥᱚᱢᱟᱡᱽ ᱨᱮᱫᱚ ᱟᱞᱚᱢ ᱟᱹᱜᱩᱭᱟ᱾ ᱵᱟᱝ᱾ ᱟᱫᱚ ᱱᱚᱜᱼᱚ ᱱᱚᱝᱠᱟᱱᱟᱜ ᱡᱤᱱᱤᱥ ᱛᱤᱦᱤᱧ ᱟᱵᱚ ᱛᱟᱞᱟᱨᱮ ᱱᱚᱝᱠᱟᱱ ᱢᱤᱫ ᱵᱟᱨ ᱠᱚ ᱵᱟᱠᱚ ᱦᱩᱫᱤᱥᱮᱫᱼᱟ᱾ ᱛᱤᱦᱤᱧ ᱚᱱᱮ ᱠᱚ ᱢᱮᱱᱟ, ᱫᱤᱥᱚᱢ ᱨᱮᱱ ᱢᱟᱱᱣᱟ ᱡᱟᱦᱟᱸᱭ ᱫᱩᱠ ᱡᱟᱞᱟᱛᱮ ᱢᱟᱭ ᱪᱟᱞᱟᱣ ᱟᱠᱟᱱ, ᱩᱱᱤ ᱫᱚ ᱪᱮᱫ ᱦᱩᱫᱤᱥ ᱡᱚᱝ ᱠᱟᱱᱟ ᱡᱮ ᱚᱠᱟ ᱥᱮᱫ ᱮ ᱟᱹᱭᱩᱨ ᱫᱤᱧ ᱠᱟᱱᱟ, ᱱᱚᱣᱟ ᱛᱮ ᱤᱧᱟᱹᱜ ᱪᱮᱫ ᱠᱷᱚᱛᱤ ᱦᱩᱭᱩᱜᱼᱟ ᱥᱮ ᱪᱮᱫ ᱯᱩᱨᱚᱱ ᱦᱩᱭᱩᱜᱼᱟ, ᱩᱱᱠᱩ ᱢᱟ ᱵᱟᱠᱚ ᱵᱟᱲᱟᱭ ᱠᱟᱱᱟ᱾ ᱥᱮᱠᱚ ᱵᱟᱲᱟᱭ ᱠᱟᱱᱟ? ᱩᱱᱠᱩ ᱫᱚ ᱵᱟᱲᱟᱭ ᱵᱟᱠᱚ ᱵᱟᱲᱟᱭ ᱠᱟᱱᱟ᱾ ᱯᱩᱨᱠᱷᱟᱹ ᱠᱚ ᱤᱧ ᱧᱮᱞ ᱤᱫᱤ ᱟᱠᱟᱫ ᱠᱚᱣᱟ, ᱚᱱᱮ ᱪᱮᱫ ᱤᱧ ᱢᱮᱱᱮᱫ ᱠᱟᱱ, ᱵᱚᱞᱮ ᱯᱩᱨᱠᱷᱟᱹ ᱠᱚ ᱥᱟᱶ ᱟᱭᱢᱟ ᱫᱷᱚᱢ ᱤᱧ ᱫᱩᱲᱩᱵ ᱥᱚᱸᱜᱮ ᱠᱟᱱᱟ, ᱟᱭᱢᱟ ᱫᱷᱚᱢ ᱞᱮ ᱢᱤᱴᱤᱝ ᱥᱤᱴᱤᱝ ᱵᱟᱲᱟ ᱠᱟᱫᱟ, ᱤᱧ ᱦᱚᱸᱧ ᱦᱩᱫᱤᱥ ᱞᱮᱜᱟ ᱦᱚᱪᱚ ᱟᱠᱟᱫ ᱠᱚᱣᱟ᱾ ᱧᱮᱞ ᱢᱮ, ᱛᱤᱦᱤᱧ ᱟᱵᱚᱣᱟᱜ ᱥᱚᱢᱟᱡᱽ ᱪᱮᱫ ᱠᱟᱱᱟ, ᱫᱷᱚᱨᱚᱢ ᱪᱮᱫ ᱠᱟᱱᱟ, ᱱᱚᱣᱟ ᱠᱚ ᱡᱤᱱᱤᱥ ᱡᱚᱛᱚ ᱦᱚᱲ ᱫᱚ ᱵᱟᱠᱚ ᱪᱤᱱᱛᱟᱹ ᱵᱷᱟᱵᱽᱱᱟ ᱟᱠᱟᱫᱟ᱾ ᱪᱤᱱᱛᱟᱹ ᱵᱷᱟᱵᱽᱱᱟ ᱫᱟᱠᱚ ᱢᱤᱫ ᱵᱟᱨ ᱯᱩᱨᱠᱷᱟᱹ ᱠᱚᱫᱚ ᱵᱚᱞᱮ ᱪᱤᱠᱟᱹᱛᱮ ᱤᱧ ᱦᱚᱲᱤᱧ ᱵᱮᱱᱟᱜᱼᱟ᱾ ᱟᱨᱮ ᱛᱮᱦᱮᱧ ᱡᱚᱛᱚ ᱨᱮᱭᱟᱜ ᱵᱷᱟᱵᱽᱱᱟᱭ ᱢᱮ, ᱥᱚᱢᱟᱡᱽ ᱛᱮᱦᱮᱧ ᱚᱠᱚᱭ ᱡᱚᱛᱚᱱ ᱛᱟᱢᱟ? ᱱᱚᱣᱟ ᱫᱤᱥᱚᱢ ᱫᱚ ᱥᱚᱱᱟ ᱫᱤᱥᱚᱢ ᱠᱟᱱᱟ᱾ ᱱᱚᱣᱟ ᱟᱵᱚᱣᱟᱜ ᱥᱟᱱᱛᱟᱲ ᱡᱟᱦᱟᱸ ᱥᱚᱢᱟᱡᱽ ᱢᱮᱱᱟᱜᱼᱟ, ᱥᱚᱱᱟ ᱞᱮᱠᱟᱱ ᱥᱚᱢᱟᱡᱽ ᱠᱟᱱ ᱛᱟᱵᱚᱱᱟ᱾ ᱡᱩᱫᱤ ᱱᱚᱣᱟ ᱥᱚᱢᱟᱡᱽ ᱪᱟᱵᱟᱜᱼᱟ, ᱥᱟᱱᱛᱟᱲ ᱵᱚᱱ ᱪᱟᱵᱟᱭᱮᱱᱟ, ᱟᱨ ᱛᱟᱭᱚᱢ ᱛᱮ ᱥᱟᱱᱛᱟᱲ ᱚᱠᱚᱭ ᱵᱮᱱᱟᱣ ᱛᱟᱵᱚᱱᱟ? ᱵᱚᱭᱦᱟ ᱠᱚ, ᱱᱩᱭ ᱯᱩᱨᱠᱷᱟᱹ ᱥᱟᱞᱟᱜ ᱜᱟᱯᱟᱞᱢᱟᱨᱟᱣ ᱨᱮᱭᱟᱜ ᱱᱚᱣᱟ ᱛᱮᱥᱟᱨ ᱵᱷᱤᱰᱤᱭᱳ ᱧᱮᱞ ᱞᱟᱹᱜᱤᱫ ᱱᱚᱣᱟ ᱪᱮᱱᱮᱞ ᱥᱟᱞᱟᱜ ᱥᱟᱹᱜᱟᱹᱭ ᱡᱚᱲᱟᱣ ᱫᱚᱦᱚᱭ ᱯᱮ᱾ ᱟᱨ ᱡᱟᱦᱟᱸᱭ ᱠᱚᱯᱮ ᱱᱟᱣᱟ ᱜᱮ ᱠᱷᱟᱡ ᱱᱚᱣᱟ ᱪᱮᱱᱮᱞ ᱨᱮ, ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱮᱱᱛᱮ ᱱᱚᱣᱟ ᱪᱮᱱᱮᱞ ᱨᱮ ᱟᱭᱢᱟ ᱞᱮᱠᱟᱱ ᱥᱚᱢᱟᱡᱽ ᱨᱮᱭᱟᱜ ᱠᱟᱛᱷᱟ ᱯᱮ ᱧᱮᱞ ᱧᱟᱢ ᱫᱟᱲᱮᱭᱟᱜᱼᱟ᱾